ᱞᱟ ᱞᱟ ᱞᱟ᱾ ᱡᱚᱠᱷᱚᱱ ᱟᱢᱟᱜ ᱢᱩᱴᱷᱟᱹᱱ ᱤᱧ ᱢᱮᱫ ᱨᱮᱜᱮ ᱡᱷᱟᱞᱠᱟᱜᱼᱟ, ᱡᱚᱠᱷᱚᱱ ᱟᱢᱟᱜ ᱢᱩᱴᱷᱟᱹᱱ ᱤᱧ ᱢᱮᱫ ᱨᱮᱜᱮ ᱡᱷᱟᱞᱠᱟᱜᱼᱟ, ᱯᱟᱞᱮ ᱵᱷᱟᱹᱵᱤ ᱡᱚᱝ ᱤᱧ ᱟᱞᱟᱝᱟᱜ ᱫᱩᱞᱟᱹᱲ ᱥᱟᱹᱜᱟᱹᱭ ᱡᱚᱲᱟᱜᱼᱟ, ᱯᱟᱞᱮ ᱤᱧᱤᱧ ᱵᱷᱟᱹᱵᱤ ᱡᱚᱝ ᱟᱞᱟᱝᱟᱜ ᱫᱩᱞᱟᱹᱲ ᱥᱟᱹᱜᱟᱹᱭ ᱡᱚᱲᱟᱜᱼᱟ᱾ ᱡᱚᱠᱷᱚᱱ ᱟᱢᱟᱜ ᱢᱩᱴᱷᱟᱹᱱ ᱤᱧ ᱢᱮᱫ ᱨᱮᱜᱮ ᱡᱷᱟᱞᱠᱟᱜᱼᱟ, ᱡᱚᱠᱷᱚᱱ ᱟᱢᱟᱜ ᱢᱩᱴᱷᱟᱹᱱ ᱤᱧ ᱢᱮᱫ ᱨᱮᱜᱮ ᱡᱷᱟᱞᱠᱟᱜᱼᱟ, ᱯᱟᱞᱮ ᱤᱧᱤᱧ ᱵᱷᱟᱹᱵᱤ ᱡᱚᱝ ᱟᱞᱟᱝᱟᱜ ᱫᱩᱞᱟᱹᱲ ᱥᱟᱹᱜᱟᱹᱭ ᱡᱚᱲᱟᱜᱼᱟ, ᱯᱟᱞᱮ ᱤᱧᱤᱧ ᱵᱷᱟᱹᱵᱤ ᱡᱚᱝ ᱟᱞᱟᱝᱟᱜ ᱫᱩᱞᱟᱹᱲ ᱥᱟᱹᱜᱟᱹᱭ ᱡᱚᱲᱟᱜᱼᱟ, ᱟᱞᱟᱝᱟᱜ ᱫᱩᱞᱟᱹᱲ ᱥᱟᱹᱜᱟᱹᱭ ᱡᱚᱲᱟᱜᱼᱟ, ᱟᱞᱟᱝᱟᱜ ᱫᱩᱞᱟᱹᱲ ᱥᱟᱹᱜᱟᱹᱭ ᱡᱚᱲᱟᱜᱼᱟ, ᱟᱞᱟᱝᱟᱜ ᱫᱩᱞᱟᱹᱲ ᱥᱟᱹᱜᱟᱹᱭ ᱡᱚᱲᱟᱜᱼᱟ, ᱟᱞᱟᱝᱟᱜ ᱫᱩᱞᱟᱹᱲ ᱛᱚ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱠᱮᱫ ᱱᱚᱣᱟ ᱥᱮᱨᱮᱧ? ᱛᱚ ᱱᱮᱠᱥᱴ ᱴᱟᱭᱤᱢ ᱟᱨᱚ ᱚᱱᱠᱟ ᱜᱮ ᱟᱯᱮ ᱛᱟᱞᱟᱨᱮ ᱟᱨᱚ ᱥᱤᱝᱜᱤᱝ ᱯᱨᱮᱠᱴᱤᱥ ᱵᱷᱤᱰᱤᱭᱳ ᱟᱹᱜᱩ ᱨᱮᱱᱟᱜ ᱤᱧ ᱠᱩᱨᱩᱢᱩᱴᱩᱭᱟ᱾ ᱟᱨ ᱠᱩᱪ ᱜᱮᱯ ᱦᱩᱭᱩᱜ ᱠᱟᱱᱟ, ᱚᱱᱟ ᱠᱷᱟᱹᱛᱤᱨ ᱛᱮ ᱤᱠᱟᱹ, ᱪᱮᱫᱟᱜ ᱥᱮ ᱚᱱᱠᱟ ᱴᱟᱭᱤᱢ ᱴᱮᱵᱚᱞ ᱵᱟᱝ ᱧᱟᱢᱚᱜ ᱠᱟᱱ ᱠᱷᱟᱹᱛᱤᱨ ᱛᱮ᱾ ᱟᱨ ᱦᱮᱸ, ᱴᱟᱭᱤᱢ ᱴᱮᱵᱚᱞ ᱛᱟᱦᱮᱱ ᱠᱟᱱ ᱨᱮᱦᱚᱸ ᱮᱴᱟᱜ ᱥᱮᱫ ᱵᱤᱡᱤ ᱦᱩᱭᱩᱜ ᱠᱟᱱᱟ᱾ ᱟᱫᱚ ᱢᱮᱱᱠᱷᱟᱱ ᱟᱯᱮ ᱴᱷᱮᱱ ᱠᱷᱚᱱ ᱟᱥ ᱛᱟᱦᱮᱱ ᱠᱟᱱᱟ ᱥᱮ ᱢᱤᱫᱴᱮᱡ ᱱᱮᱦᱚᱨ ᱛᱟᱦᱮᱱ ᱠᱟᱱᱟ ᱡᱮ ᱦᱩᱭ ᱫᱟᱲᱮᱭᱟᱜᱼᱟ ᱟᱹᱲᱤᱥ ᱯᱮ ᱵᱩᱡᱷᱟᱹᱣᱮᱫ ᱠᱟᱱ ᱠᱷᱟᱡ ᱟᱞᱚᱯᱮ ᱵᱩᱡᱷᱟᱹᱣ ᱛᱟᱵᱚᱱᱟ᱾ ᱟᱨ ᱱᱚᱝᱠᱟ ᱜᱮ ᱴᱟᱭᱤᱢ ᱴᱟᱭᱤᱢ ᱨᱮ ᱥᱮᱨᱮᱧ ᱦᱤᱡᱩᱜ ᱨᱮᱱᱟᱜ ᱠᱩᱨᱩᱢᱩᱴᱩᱧ ᱫᱚᱦᱚᱭᱟ᱾ ᱢᱟ ᱟᱪᱪᱷᱟ, ᱡᱚᱦᱟᱨ᱾